ᱦᱮᱢᱚᱱᱛ ᱥᱚᱨᱮᱱ ᱢᱩᱨᱫᱟᱵᱟᱫ᱾ ᱦᱮᱢᱚᱱᱛ ᱥᱚᱨᱮᱱ ᱢᱩᱨᱫᱟᱵᱟᱫ᱾ ᱠᱚᱞᱯᱚᱱᱟ ᱥᱚᱨᱮᱱ ᱢᱩᱨᱫᱟᱵᱟᱫ᱾ ᱵᱟᱫᱥᱟ ᱥᱚᱨᱮᱱ ᱢᱩᱨᱫᱟᱵᱟᱫ᱾ ᱥᱟᱨᱤᱱ ᱥᱚᱨᱮᱱ ᱢᱩᱨᱫᱟᱵᱟᱫ᱾ ᱵᱤᱡᱚᱭ ᱦᱟᱸᱥᱫᱟ ᱢᱩᱨᱫᱟᱵᱟᱫ᱾ ᱟᱞᱚᱠ ᱥᱚᱨᱮᱱ ᱢᱩᱨᱫᱟᱵᱟᱫ᱾ ᱞᱩᱭᱤᱥ ᱢᱟᱨᱰᱤ ᱢᱩᱨᱫᱟᱵᱟᱫ᱾ लेबर प्रशासन होश में आओ। आदिवासियों का जमीन लूटना बंद करो। आदिवासियों का जमीन लूटना बंद करो। आदिवासियों का जमीन लूटना बंद करो। आदिवासी एकता जिंदाबाद। जिंदाबाद, जिंदाबाद। आदिवासी एकता जिंदाबाद। जिंदाबाद, जिंदाबाद। जो हमसे टकराएगा, चूर चूर हो जाएगा। जो हमसे टकराएगा, चूर चूर हो जाएगा। जो हमसे टकराएगा, चूर चूर हो जाएगा। ᱫᱮᱞᱟ ᱵᱚᱱ ᱱᱟᱦᱟᱜ ᱱᱚᱰᱮ ᱡᱟᱦᱟᱸ ᱫᱚ ᱫᱮᱣᱜᱷᱚᱨ ᱵᱟᱵᱩᱞ ᱨᱮ ᱟᱵᱚ ᱥᱟᱱᱟᱢ ᱦᱚᱲ ᱠᱚᱵᱚᱱ ᱵᱟᱲᱟᱭ ᱠᱟᱫ ᱛᱟᱦᱮᱸ ᱜᱮ, ᱡᱟᱦᱟᱸ ᱫᱚ ᱴᱚᱞᱟ ᱴᱚᱞᱟ ᱠᱚ ᱵᱷᱟᱹᱨᱩᱣᱟᱹ ᱞᱮᱫ ᱛᱟᱵᱚᱱᱟ᱾ ᱟᱨ ᱛᱤᱦᱤᱧ ᱫᱚ 1 ᱢᱟᱨᱪ ᱠᱟᱱᱟ, ᱛᱤᱦᱤᱧ ᱫᱤᱱ ᱜᱮ ᱫᱤᱥᱚᱢ ᱵᱟᱹᱭᱥᱤ ᱛᱟᱦᱮᱸ ᱠᱟᱱᱟ᱾ ᱟᱨ ᱛᱤᱦᱤᱧ ᱚᱸᱰᱮ ᱜᱮᱵᱚᱱ ᱥᱚᱦᱚᱨ ᱥᱮᱴᱮᱨ ᱠᱟᱱᱟ ᱱᱟᱦᱟᱜ, ᱟᱨ ᱟᱵᱚᱨᱮᱱ ᱫᱤᱫᱤ ᱛᱟᱠᱚ, ᱜᱚᱜᱚ ᱛᱟᱠᱚ ᱢᱮᱱᱟᱜ ᱠᱚᱣᱟ, ᱟᱨ ᱯᱩᱨᱟᱹ ᱴᱷᱮᱸᱜᱟ ᱠᱚ ᱢᱮᱱᱟᱜ ᱟᱠᱟᱫᱼᱟ᱾ ᱛᱤᱦᱤᱧ ᱜᱮ ᱫᱤᱥᱚᱢ ᱵᱟᱹᱭᱥᱤ ᱛᱟᱦᱮᱸ ᱠᱟᱱᱟ᱾ ᱫᱮᱞᱟ ᱩᱱᱠᱩ ᱥᱟᱞᱟᱜ ᱵᱚᱱ ᱜᱟᱞᱢᱟᱨᱟᱜ ᱠᱟᱱᱟ᱾ ᱟᱨ ᱡᱚᱛᱚ ᱠᱷᱚᱱ ᱢᱟᱲᱟᱝ ᱨᱮ ᱱᱟᱦᱟᱜ ᱫᱤᱫᱤ ᱟᱹᱞᱤᱧ ᱥᱮᱫ ᱠᱷᱚᱱ ᱡᱚᱦᱟᱨ᱾ ᱟᱪᱪᱷᱟ, ᱛᱤᱦᱤᱧ ᱱᱟᱦᱟᱜ ᱱᱚᱰᱮ ᱟᱯᱮ ᱟᱛᱳ ᱨᱮ ᱡᱟᱦᱟᱸ ᱫᱚ ᱵᱟᱹᱵᱩᱰᱤ, ᱡᱟᱦᱟᱸ ᱫᱚᱯᱮ ᱢᱮᱱ ᱠᱮᱫᱟ ᱪᱷᱳᱴᱟ ᱢᱟᱱᱤᱠᱯᱩᱨ ᱥᱮ ᱪᱮᱫ ᱯᱮ ᱢᱮᱛᱟᱜ ᱠᱟᱱᱟ? ᱦᱮᱸ, ᱛᱤᱦᱤᱧ ᱱᱟᱦᱟᱜ ᱱᱚᱰᱮ ᱫᱤᱥᱚᱢ ᱵᱟᱹᱭᱥᱤ ᱛᱟᱦᱮᱸ ᱠᱟᱱᱟ, ᱪᱮᱫ ᱪᱮᱫ ᱠᱚ ᱤᱫᱤ ᱠᱟᱛᱮ ᱜᱟᱞᱢᱟᱨᱟᱣ ᱦᱩᱭ ᱮᱱᱟ? ᱱᱚᱣᱟ ᱫᱚ ᱚᱱᱮ ᱞᱮ ᱰᱷᱟᱹᱨᱣᱟᱹᱜ ᱞᱮᱫᱟ, ᱫᱤᱥᱚᱢ ᱵᱟᱹᱭᱥᱤ ᱞᱮ ᱫᱚᱦᱚ ᱞᱮᱫᱟ᱾ ᱱᱚᱣᱟ ᱠᱷᱮᱛ ᱡᱚᱢᱤ ᱠᱚᱠᱚ ᱤᱫᱤᱭᱮᱫ ᱠᱟᱱ ᱢᱚᱴ ᱜᱮ ᱠᱳᱢᱯᱟᱱᱤ ᱠᱚ, ᱚᱱᱟ ᱜᱚᱲᱚ ᱞᱟᱹᱜᱤᱫ᱾ ᱟᱫᱚ ᱟᱯᱮ ᱠᱚᱯᱮ ᱦᱮᱡ ᱟᱠᱟᱱ, ᱟᱯᱮ ᱠᱚᱯᱮ ᱢᱮᱱᱟ, ᱚᱱᱟ ᱠᱚ ᱮᱢᱟ ᱞᱮᱯᱮ᱾ ᱟᱪᱪᱷᱟ ᱫᱤᱫᱤ, ᱦᱟᱸᱜ ᱱᱚᱣᱟ ᱠᱟᱛᱷᱟ ᱢᱮᱱᱚᱜᱼᱟ, ᱱᱚᱰᱮ ᱱᱟᱦᱟᱜ ᱡᱟᱦᱟᱸ ᱵᱷᱤᱰᱤᱭᱳ ᱨᱮ ᱧᱮᱞ ᱞᱮᱱᱟ, ᱱᱚᱰᱮ ᱜᱚᱜᱚ ᱡᱚᱱᱟ ᱠᱚ ᱟᱹᱰᱤ ᱟᱸᱴ ᱠᱚ ᱫᱟᱞ ᱛᱟᱯᱟᱢ ᱞᱮᱫ ᱛᱟᱦᱮᱸ, ᱱᱚᱝᱠᱟ ᱪᱮᱫ ᱦᱩᱭ ᱞᱮᱱᱟ? ᱦᱮᱸ, ᱫᱟᱞ ᱜᱮ, ᱫᱟᱞ ᱠᱟᱛᱮ ᱠᱷᱮᱛ ᱠᱚᱨᱮ ᱠᱚ ᱫᱟᱞ ᱞᱮᱫ ᱞᱮᱭᱟ᱾ ᱵᱟᱵᱟ ᱦᱚᱲ ᱯᱩᱞᱤᱥ ᱟᱨᱦᱚᱸ ᱠᱤᱪᱨᱤᱡ ᱠᱚᱠᱚ ᱦᱚᱨᱚᱜ ᱞᱮᱫᱟ᱾ ᱟᱪᱪᱷᱟ, ᱱᱚᱣᱟ ᱡᱟᱭᱜᱟ ᱨᱮᱜᱮ? ᱦᱮᱸ, ᱱᱤᱭᱟᱹ ᱡᱟᱭᱜᱟ ᱨᱮᱜᱮ᱾ ᱱᱚᱣᱟ ᱫᱚ ᱞᱟᱦᱟ ᱛᱮᱫᱚ ᱢᱚᱡᱽ ᱜᱮ ᱛᱟᱦᱮᱸ ᱞᱮᱱ ᱛᱟᱞᱮᱭᱟ ᱠᱷᱮᱛ ᱜᱮ, ᱱᱤᱛᱚᱜ ᱠᱚ ᱴᱟᱺᱰᱤ ᱠᱟᱜᱼᱟ᱾ ᱟᱪᱪᱷᱟ, ᱞᱟᱦᱟ ᱛᱮᱯᱮ ᱪᱟᱥᱚᱜ ᱠᱟᱱ ᱛᱟᱦᱮᱸ ᱱᱚᱰᱮ? ᱦᱮᱸ, ᱪᱟᱥ ᱜᱮ᱾ ᱦᱳᱭ, ᱤᱭᱟᱹ ᱠᱚᱢᱟ ᱢᱮᱱᱟᱜ ᱜᱮᱭᱟ, ᱦᱟᱱᱮ ᱵᱩᱥᱩᱵ ᱠᱚ᱾ ᱟᱪᱪᱷᱟ, ᱟᱪᱪᱷᱟ᱾ ᱱᱚᱰᱮ ᱱᱟᱦᱟᱜ ᱢᱮᱱᱠᱷᱟᱱ ᱛᱤᱱᱟᱹᱜ ᱜᱟᱱ ᱡᱚᱢᱤᱱ ᱢᱮᱱᱟᱜᱼᱟ ᱱᱚᱰᱮ ᱱᱟᱦᱟᱜ? ᱡᱮ ᱛᱮᱦᱮᱧ ᱢᱤᱫᱴᱮᱱ ᱫᱤᱠᱩ ᱠᱚ ᱦᱟᱛ ᱫᱟ ᱥᱮ ᱠᱳᱢᱯᱟᱱᱤ ᱦᱟᱛ ᱫᱟ, ᱛᱤᱱᱟᱹᱜ ᱜᱟᱱ ᱡᱚᱢᱤᱱ ᱢᱮᱱᱟᱜᱼᱟ? ᱱᱚᱰᱮ 28 ᱮᱠᱚᱨ 55 ᱵᱤᱥᱣᱟ᱾ ᱟᱹᱰᱤ ᱢᱟᱨᱟᱝ ᱡᱟᱭᱜᱟ ᱠᱟᱱ ᱜᱮᱭᱟ᱾ ᱦᱮᱸ᱾ ᱟᱪᱪᱷᱟ, ᱛᱤᱦᱤᱧ ᱱᱟᱦᱟᱜ ᱟᱯᱮ ᱫᱤᱥᱚᱢ ᱵᱟᱹᱭᱥᱤ ᱦᱩᱭᱱᱟ, ᱪᱮᱫ ᱪᱮᱫ ᱠᱚᱯᱮ ᱱᱤᱨᱱᱚᱭ ᱠᱮᱫᱟ ᱠᱟᱛᱷᱟ ᱠᱚ? ᱛᱤᱦᱤᱧ ᱫᱤᱥᱚᱢ ᱦᱚᱲ ᱠᱚ ᱡᱟᱨᱣᱟ ᱞᱮᱱᱟ, ᱪᱮᱫ ᱪᱮᱫ ᱠᱚᱠᱚ ᱢᱮᱱ ᱠᱮᱫᱟ ᱡᱮ ᱱᱚᱣᱟ ᱡᱚᱢᱤᱱ ᱟᱵᱚ ᱵᱚᱱ ᱵᱟᱧᱪᱟᱣ ᱫᱟᱲᱮᱭᱟᱜᱼᱟ, ᱡᱤᱛᱟᱹᱣ ᱫᱟᱲᱮᱭᱟᱜᱼᱟ ᱵᱚᱱ ᱥᱮ ᱵᱟᱵᱚᱱ ᱡᱤᱛᱟᱹᱣ ᱫᱟᱲᱮᱭᱟᱜᱼᱟ? ᱡᱤᱛᱟᱹᱣ ᱛᱮ ᱟᱯᱮ ᱯᱮ ᱜᱚᱲᱚ ᱞᱮᱠᱷᱟᱡ ᱫᱚᱞᱮ ᱡᱤᱛᱟᱹᱣ ᱫᱟᱲᱮᱜ ᱜᱮᱭᱟ᱾ ᱟᱨᱦᱚᱸ ᱚᱱᱮ 25 ᱛᱟᱹᱨᱤᱠᱷ ᱨᱮ ᱤᱭᱟᱹ ᱠᱚ ᱫᱚᱦᱚ ᱠᱟᱜᱼᱟ᱾ ᱪᱮᱫᱟᱜ ᱵᱟᱵᱚᱱ ᱡᱤᱛᱟᱹᱣᱟ? ᱫᱤᱥᱚᱢ ᱵᱟᱹᱭᱥᱤ ᱵᱚᱱ ᱫᱚᱦᱚ ᱠᱟᱫᱟ, ᱪᱮᱫᱟᱜ ᱵᱟᱵᱚᱱ ᱡᱤᱛᱟᱹᱣᱟ? ᱡᱤᱛᱟᱹᱣ ᱟᱵᱚᱱ᱾ ᱡᱤᱛᱟᱹᱣ ᱞᱟᱹᱜᱤᱫ ᱵᱟᱵᱚᱱ ᱦᱮᱡ ᱟᱠᱟᱱ ᱫᱤᱥᱚᱢ ᱦᱚᱲ᱾ ᱦᱤᱡᱩᱜ ᱯᱮ ᱟᱨᱦᱚᱸ ᱟᱯᱮ ᱠᱚ ᱚᱱᱠᱟ ᱜᱮ ᱜᱚᱲᱚ ᱵᱟᱲᱟ ᱞᱮᱯᱮ᱾ ᱪᱚᱞᱚ, ᱴᱷᱤᱠ ᱜᱮᱭᱟ᱾ ᱱᱟᱦᱟᱜ ᱱᱚᱰᱮ ᱡᱟᱦᱟᱸ ᱫᱚ ᱫᱤᱥᱚᱢ ᱵᱟᱹᱭᱥᱤ ᱛᱟᱦᱮᱸ ᱠᱟᱱᱟ, ᱱᱚᱰᱮ ᱟᱹᱰᱤ ᱟᱭᱢᱟ ᱦᱚᱲ ᱠᱚ ᱡᱟᱨᱣᱟ ᱞᱮᱱᱟ᱾ ᱠᱟᱹᱦᱤ ᱱᱟ ᱠᱟᱹᱦᱤ ᱱᱚᱣᱟ ᱡᱟᱹᱢᱤᱱ ᱫᱚ ᱱᱟᱦᱟᱜ ᱟᱵᱚᱣᱟᱜ ᱠᱟᱱ ᱜᱮᱭᱟ᱾ ᱱᱚᱰᱮ ᱱᱟᱦᱟᱜ ᱡᱟᱦᱟᱸ ᱟᱵᱚᱨᱮᱱ ᱟᱹᱫᱤᱵᱟᱹᱥᱤ ᱠᱚ ᱢᱮᱱᱟᱜ ᱠᱚᱣᱟ, ᱱᱚᱣᱟ ᱡᱟᱹᱢᱤᱱ ᱫᱚ ᱟᱵᱚᱣᱟᱜ ᱠᱟᱱ ᱜᱮᱭᱟ ᱟᱨ ᱟᱵᱚᱣᱟᱜ ᱜᱮ ᱛᱟᱦᱮᱱᱟ᱾ ᱡᱟᱦᱟᱸ ᱛᱤᱱᱟᱹᱜ ᱜᱮ ᱱᱟᱦᱟᱜ ᱞᱟᱹᱲᱦᱟᱹᱭ ᱞᱟᱦᱟ ᱥᱮᱫ ᱢᱮᱱᱟᱜᱼᱟ, ᱫᱤᱥᱚᱢ ᱨᱮᱱ ᱦᱚᱲ ᱠᱚ ᱜᱚᱲᱚ ᱥᱚᱯᱚᱦᱚᱫ ᱱᱚᱰᱮ ᱢᱮᱱᱟᱜ ᱟᱠᱟᱫ ᱠᱚᱣᱟ᱾ ᱟᱹᱰᱤ ᱟᱭᱢᱟ ᱜᱟᱫᱮᱞ ᱜᱟᱫᱮᱞ ᱦᱚᱲ ᱠᱚ ᱦᱮᱡ ᱟᱠᱟᱱᱟ ᱟᱨ ᱱᱤᱛ ᱫᱷᱟᱹᱨᱤᱡ ᱛᱮ ᱱᱚᱣᱟ ᱫᱤᱥᱚᱢ ᱵᱟᱹᱭᱥᱤ ᱵᱟᱭ ᱢᱚᱠᱚᱧ ᱟᱠᱟᱱᱟ ᱟᱨ ᱱᱚᱰᱮ ᱡᱟᱨᱣᱟ ᱞᱮᱠᱟ ᱜᱮ ᱢᱮᱱᱟᱜ ᱟᱠᱟᱫ ᱠᱚᱣᱟ᱾ ᱟᱪᱪᱷᱟ, ᱱᱟᱦᱟᱜ ᱟᱯᱮ ᱫᱚ ᱱᱚᱰᱮᱱ ᱠᱚ ᱜᱮ? ᱦᱮᱸ, ᱱᱚᱰᱮ ᱵᱟᱹᱵᱩᱰᱩᱝᱜᱽᱨᱤ᱾ ᱵᱟᱹᱵᱩᱰᱩᱝᱜᱽᱨᱤ᱾ ᱟᱞᱮ ᱠᱚᱣᱟᱜ ᱡᱚᱢᱤᱱ ᱠᱟᱱᱟ ᱵᱮᱴᱟ, ᱟᱞᱮᱭᱟᱜ ᱠᱟᱱᱟ᱾ ᱟᱨ ᱠᱮᱢᱮᱨᱟ ᱢᱟᱥᱴᱟᱨ, ᱡᱟᱦᱟᱸ ᱱᱟᱦᱟᱜ ᱡᱚᱢᱤᱱ ᱩᱫᱩᱜ ᱢᱮ, ᱱᱚᱰᱮ ᱠᱷᱚᱱ ᱟᱹᱰᱤ ᱢᱟᱨᱟᱝ ᱛᱮ ᱯᱷᱟᱭᱞᱟᱣ ᱠᱟᱱᱟ, ᱡᱟᱦᱟᱸ ᱫᱚ ᱥᱟᱱᱟᱢ ᱦᱚᱲ ᱩᱫᱩᱜ ᱵᱚᱱᱟ᱾ ᱡᱟᱦᱟᱸ ᱦᱟᱱᱟ ᱯᱟᱦᱴᱟ ᱵᱚᱱ ᱧᱮᱞ ᱮᱫᱟ, ᱵᱟᱨᱭᱟ ᱴᱚᱝ ᱴᱚᱝ ᱧᱮᱞᱚᱜ ᱠᱟᱱᱟ, ᱞᱟᱭᱤᱴ ᱧᱮᱞᱚᱜ ᱠᱟᱱᱟ, ᱚᱲᱟᱜ ᱧᱮᱞᱚᱜ ᱠᱟᱱᱟ, ᱟᱨ ᱡᱟᱦᱟᱸ ᱫᱚ ᱱᱟᱦᱟᱜ ᱥᱮᱸᱜᱮᱞ ᱠᱚ ᱡᱩᱞ ᱠᱟᱱᱟ ᱚᱱᱛᱮ ᱨᱮ᱾ ᱟᱨ ᱱᱚᱛᱮ ᱥᱮᱫ ᱢᱮᱱ ᱨᱳᱰ ᱢᱮᱱᱟᱜᱼᱟ, ᱟᱨ ᱱᱚᱣᱟ ᱥᱮᱫ ᱡᱟᱦᱟᱸ ᱧᱮᱞᱚᱜ ᱠᱟᱱᱟ, ᱫᱟᱜ ᱰᱮᱢ ᱢᱮᱱᱟᱜᱼᱟ ᱵᱟᱨᱭᱟ ᱱᱚᱣᱟ ᱟᱲᱮ᱾ ᱟᱨ ᱱᱚᱰᱮ ᱱᱟᱦᱟᱜ ᱟᱹᱰᱤ ᱢᱟᱨᱟᱝ ᱡᱟᱭᱜᱟ ᱠᱟᱱᱟ ᱱᱚᱰᱮ, ᱟᱨ ᱱᱚᱰᱮ ᱠᱟᱹᱢᱤ ᱦᱚᱨᱟ ᱥᱟᱱᱟᱢ ᱱᱚᱰᱮ ᱠᱚ ᱮᱥᱮᱫ ᱠᱟᱱᱟ᱾ ᱟᱪᱪᱷᱟ, ᱟᱪᱪᱷᱟ᱾ ᱟᱨ ᱪᱮᱫ